ᱛᱤᱱᱟᱹᱜ ᱦᱟᱢᱟᱞ ᱦᱟᱢᱟᱞ ᱥᱟᱜᱟᱲ ᱛᱟᱦᱮᱸ ᱠᱚᱜᱼᱟ ᱛᱟᱵᱚᱱ᱾ ᱟᱨ ᱱᱚᱣᱟ ᱥᱟᱜᱟᱲ ᱛᱟᱵᱚᱱ ᱪᱮᱫ ᱞᱮᱠᱟ ᱱᱟᱦᱟᱜ ᱠᱚ ᱚᱨᱮᱫᱼᱟ ᱛᱟᱵᱚᱱ ᱟᱨ ᱛᱤᱱᱟᱹᱜ ᱦᱚᱲ ᱛᱮᱠᱚ ᱚᱨᱮᱫᱼᱟ ᱛᱟᱵᱚᱱ᱾ ᱥᱟᱜᱟᱲ ᱛᱟᱵᱚᱱ ᱢᱮᱱᱟᱜᱼᱟ ᱯᱟᱸᱪᱴᱤ ᱜᱟᱱ ᱠᱚ ᱛᱚᱞ ᱡᱟᱞᱟᱫ ᱟᱠᱟᱫ ᱛᱟᱵᱚᱱ, ᱱᱚᱣᱟ ᱯᱮ ᱧᱮᱞ ᱫᱟᱲᱮᱭᱟᱜ ᱠᱟᱱᱟ ᱱᱚᱝᱠᱟ᱾ ST Bikram Vlog. ᱛᱚ ᱭᱟᱨ, ᱪᱮᱫ ᱞᱮᱠᱟ ᱢᱮᱱᱟᱜ ᱯᱮᱭᱟ? ᱟᱥᱟᱧ ᱡᱮ ᱟᱯᱮ ᱦᱚᱸ ᱱᱟᱯᱟᱭ ᱨᱮᱜᱮ ᱢᱮᱱᱟᱜ ᱯᱮᱭᱟ᱾ ᱤᱧ ᱦᱚᱸ ᱛᱟᱵᱚᱱ ᱱᱟᱯᱟᱭ ᱜᱮ, ᱱᱟᱯᱟᱭ ᱨᱮ ᱢᱮᱱᱟᱹᱧᱟ, ᱱᱟᱯᱟᱭ ᱨᱮ ᱢᱮᱱᱟᱜ ᱱᱟᱯᱟᱭ ᱵᱷᱤᱰᱤᱭᱳ ᱠᱚ ᱥᱮᱴᱮᱨ ᱠᱟᱱᱟ ᱟᱯᱮ ᱠᱚ ᱛᱟᱞᱟᱛᱮ᱾ ᱛᱮᱦᱮᱧ ᱟᱨ ᱚᱱᱠᱟ ᱵᱚᱱ ᱥᱮᱴᱮᱨ ᱛᱟᱵᱚᱱᱟ ᱛᱤᱨᱤᱝ ᱵᱞᱚᱠ ᱨᱮ, ᱛᱤᱨᱤᱝ ᱟᱹᱛᱩ ᱛᱮ, ᱟᱨ ᱱᱚᱰᱮ ᱦᱟᱸᱜ ᱛᱟᱵᱚᱱ ᱩᱰᱟᱹ ᱦᱩᱭᱩᱜ ᱠᱟᱱᱟ᱾ ᱟᱨ ᱚᱱᱟ ᱩᱰᱟᱹ ᱧᱮᱞ ᱛᱟᱵᱚᱱ ᱵᱚᱱ ᱦᱮᱡ ᱟᱠᱟᱱᱟ ᱟᱵᱚ ᱫᱚ᱾ ᱟᱨ ᱱᱚᱣᱟ ᱛᱟᱵᱚᱱ ᱦᱟᱸᱜ ᱟᱹᱛᱩ ᱴᱚᱞᱟ ᱨᱮ ᱦᱟᱸᱜ ᱦᱩᱭᱩᱜ ᱠᱟᱱᱟ ᱛᱟᱵᱚᱱ᱾ ᱟᱨ ᱤᱧᱟᱹᱜ ᱯᱟᱹᱪᱷᱞᱟᱹ ᱥᱮᱫ ᱡᱟᱦᱟᱸ ᱯᱮ ᱧᱮᱞ ᱫᱟᱲᱮᱭᱟᱜ ᱠᱟᱱᱟ, ᱚᱱᱛᱮ ᱨᱮ ᱦᱟᱸᱜ ᱛᱟᱵᱚᱱ ᱦᱩᱭᱩᱜ ᱞᱟᱹᱜᱤᱫ ᱦᱟᱸᱜ, ᱟᱨ ᱱᱤᱛᱚᱜ ᱫᱚ ᱟᱹᱣᱨᱤ ᱮᱦᱚᱵᱚᱜᱼᱟ᱾ ᱟᱨ ᱚᱱᱛᱮ ᱦᱟᱸᱜ ᱵᱚᱱ ᱪᱟᱞᱟᱜᱼᱟ ᱟᱨ ᱧᱮᱞᱟᱵᱚᱱ ᱪᱮᱫ ᱞᱮᱠᱟ ᱛᱟᱵᱚᱱ ᱱᱚᱰᱮ ᱦᱟᱸᱜ ᱛᱤᱨᱤᱝ ᱨᱮ ᱩᱰᱟᱹ ᱛᱟᱵᱚᱱ ᱦᱩᱭᱩᱜ ᱠᱟᱱᱟ᱾ ᱚᱱᱟ ᱠᱚᱨᱮ ᱵᱚᱱ ᱧᱮᱞᱟ ᱛᱮᱦᱮᱧᱟᱜ ᱵᱞᱚᱜ ᱫᱚ᱾ ᱥᱩᱨ ᱥᱟᱺᱜᱤᱧ ᱠᱷᱚᱱ ᱧᱮᱞ ᱠᱟᱱ ᱵᱚᱭᱦᱟ ᱢᱤᱥᱤ ᱠᱚ ᱥᱟᱱᱟᱢ ᱠᱚ ᱤᱧ ᱯᱟᱦᱴᱟ ᱠᱷᱚᱱ ᱰᱚᱢᱵᱚᱜ ᱡᱚᱦᱟᱨ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱛᱮ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ ᱛᱟᱵᱚᱱ᱾ ᱟᱨ ᱤᱧ ᱜᱮ ᱛᱟᱵᱚᱱ ᱵᱤᱠᱨᱚᱢ ᱢᱟᱨᱰᱤ ᱟᱨ ᱯᱮ ᱧᱮᱞ ᱫᱟᱲᱮᱭᱟᱜᱼᱟ ST Bikram blog YouTube channel ᱨᱮ᱾ ᱛᱚ ᱚᱠᱛᱚ ᱠᱚ ᱢᱟ ᱵᱟᱝ ᱵᱤᱞᱚᱢ ᱠᱟᱛᱮ ᱛᱮᱦᱮᱧᱟᱜ ᱵᱞᱚᱜ ᱵᱷᱤᱰᱤᱭᱳ ᱛᱟᱵᱚᱱ ᱮᱛᱚᱦᱚᱵ ᱠᱟᱜ ᱞᱮᱜᱮ᱾ ᱛᱚ ᱪᱟᱞᱟᱜ ᱪᱟᱞᱟᱣ ᱞᱮᱱ ᱜᱮᱵᱚᱱ ᱚᱱᱛᱮ ᱜᱮ ᱟᱨ ᱧᱮᱞᱟᱵᱚᱱ ᱪᱮᱫ ᱞᱮᱠᱟ ᱦᱟᱸᱜ ᱛᱟᱵᱚᱱ ᱠᱚ ᱩᱰᱟᱹ ᱛᱟᱵᱚᱱ ᱦᱩᱭᱩᱜ ᱠᱟᱱᱟ, ᱚᱱᱟ ᱠᱚ ᱛᱮᱦᱮᱧ ᱵᱞᱚᱜ ᱤᱧ ᱫᱮᱠᱷᱟᱣ ᱵᱚᱱᱟ ᱛᱟᱵᱚᱱ᱾ ᱟᱨ ᱡᱟᱹᱥᱛᱤ ᱵᱟᱵᱚ ᱢᱮᱱᱟ, ᱛᱚ ᱫᱮᱞᱟ ᱵᱷᱤᱰᱤᱭᱳ ᱠᱚᱵᱚᱱ ᱮᱛᱚᱦᱚᱵ ᱠᱟᱜ ᱞᱮᱜᱮ᱾ ᱛᱟᱵᱚᱱ ᱱᱚᱜᱼᱚᱭ ᱦᱟᱸᱜ ᱴᱚᱞᱟ ᱥᱮᱫ ᱵᱚᱱ ᱦᱤᱡᱩᱜ ᱠᱟᱱᱟ, ᱡᱟᱦᱟᱸ ᱥᱮᱫ ᱦᱟᱸᱜ ᱛᱟᱵᱚᱱ ᱩᱰᱟᱹ ᱦᱩᱭᱩᱜ ᱠᱟᱱᱟ᱾ ᱟᱨ ᱱᱚᱜᱼᱚ ᱱᱚᱝᱠᱟ ᱦᱟᱸᱜ ᱛᱟᱵᱚᱱ ᱦᱩᱰᱤᱧ ᱦᱩᱰᱤᱧ ᱫᱚᱠᱟᱱ ᱠᱚ ᱦᱟᱸᱜ ᱠᱚ ᱟᱹᱜᱩ ᱟᱠᱟᱫ ᱛᱟᱵᱚᱱ, ᱱᱚᱰᱮ ᱵᱚᱱ ᱧᱮᱞ ᱫᱟ ᱜᱟᱹᱰᱤ ᱠᱚ ᱟᱨ ᱜᱤᱫᱽᱨᱟᱹ ᱠᱷᱮᱞᱳᱱᱟ, ᱟᱨ ᱱᱚᱛᱮ ᱛᱟᱵᱚᱱ ᱱᱚᱣᱟ ᱵᱮᱞᱩᱱ ᱨᱮᱭᱟᱜ ᱠᱚ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱ ᱜᱮᱭᱟ, ᱱᱚᱝᱠᱟ ᱠᱚ ᱚᱰᱚᱠ ᱟᱠᱟᱫ ᱛᱟᱵᱚᱱ ᱦᱟᱸᱜ ᱡᱚᱢᱟᱜ ᱡᱤᱱᱤᱥ ᱠᱚ, ᱜᱤᱫᱽᱨᱟᱹ ᱠᱷᱮᱞᱳᱱᱟ ᱡᱤᱱᱤᱥ ᱠᱚ᱾ ᱛᱟᱵᱚᱱ ᱦᱟᱸᱜ ᱢᱚᱱᱫᱤᱨ ᱢᱮᱱᱟᱜ ᱟᱠᱟᱫ, ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱛᱚᱨᱟ ᱢᱤᱫᱴᱟᱝ ᱢᱚᱱᱫᱤᱨ, ᱟᱨ ᱱᱚᱝᱠᱟ ᱦᱟᱸᱜ ᱠᱚ ᱫᱚᱠᱟᱱ ᱠᱚ ᱚᱰᱚᱠ ᱵᱟᱲᱟ ᱟᱠᱟᱫᱼᱟ᱾ ᱫᱮᱞᱟ ᱟᱨ ᱠᱤᱪᱷᱩ ᱢᱟᱲᱟᱝ ᱥᱮᱫ ᱵᱚᱱ ᱪᱟᱞᱟᱣ ᱞᱮᱱ ᱜᱮ, ᱟᱨ ᱤᱧ ᱫᱮᱠᱷᱟᱣ ᱟᱯᱮᱭᱟ ᱛᱟᱵᱚᱱ᱾ ᱟᱨ ᱱᱚᱛᱮ ᱨᱮ ᱯᱩᱨᱟᱹ ᱫᱚᱠᱟᱱ ᱵᱷᱤᱲ ᱠᱟᱱᱟ ᱛᱟᱵᱚᱱ᱾ ᱟᱨ ᱱᱚᱛᱮ ᱫᱚ ᱞᱟᱹᱰᱩ ᱫᱚᱠᱟᱱ ᱫᱚ ᱯᱩᱨᱟᱹ ᱠᱷᱟᱹᱞᱤ ᱠᱷᱟᱹᱞᱤ ᱧᱚᱜ ᱜᱮᱭᱟ, ᱯᱮ ᱧᱮᱞ ᱫᱟᱲᱮᱭᱟᱜ ᱠᱟᱱᱟ᱾ ᱛᱤᱱᱟᱹᱜ ᱥᱤᱵᱤᱞ ᱜᱮ ᱧᱮᱞᱚᱜ ᱠᱟᱱᱟ ᱧᱮᱞ ᱢᱟ᱾ ᱟᱨ ᱯᱮᱲᱟ ᱠᱩᱲᱤ ᱠᱚ ᱦᱟᱸᱜ ᱠᱚ ᱫᱩᱲᱩᱵ ᱟᱠᱟᱱᱟ᱾ ᱟᱨ ᱦᱚᱸ ᱡᱟᱹᱥᱛᱤ ᱧᱚᱜ ᱵᱷᱤᱲ ᱫᱚ ᱦᱟᱸᱜ ᱵᱟᱹᱱᱩᱜ ᱟᱠᱟᱫᱼᱟ᱾ ᱛᱚ ᱚᱱᱮ ᱯᱮ ᱧᱮᱞ ᱫᱟᱲᱮᱭᱟᱜ ᱠᱟᱱᱟ ᱤᱧᱟᱹᱜ ᱯᱟᱪᱷᱮ ᱥᱟᱜᱟᱲ ᱛᱟᱵᱚᱱ, ᱟᱨ ᱱᱚᱣᱟ ᱛᱟᱵᱚᱱ, ᱱᱚᱣᱟ ᱥᱟᱜᱟᱲ ᱯᱮ ᱧᱮᱞ ᱞᱮᱫ ᱜᱮ ᱛᱟᱵᱚᱱ, ᱱᱚᱣᱟ ᱥᱟᱜᱟᱲ ᱫᱚ ᱯᱟᱸᱪᱴᱤ ᱛᱟᱵᱚᱱ ᱢᱮᱱᱟᱜᱼᱟ ᱥᱟᱜᱟᱲ ᱫᱚ ᱛᱟᱵᱚᱱ, ᱤᱧᱟᱹᱜ ᱯᱟᱪᱷᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱜᱼᱚᱭ ᱛᱟᱦᱚᱞᱮ ᱛᱤᱱᱟᱹᱜ ᱡᱤᱞᱤᱧ ᱥᱟᱜᱟᱲ ᱛᱟᱵᱚᱱ, ᱯᱟᱸᱪᱴᱤ ᱥᱟᱜᱟᱲ ᱛᱟᱵᱚᱱ ᱢᱮᱱᱟᱜᱼᱟ, ᱱᱤᱛᱚᱜ ᱚᱨ ᱛᱟᱵᱚᱱ ᱱᱚᱣᱟ ᱥᱟᱜᱟᱲ ᱛᱟᱵᱚᱱ ᱧᱮᱞᱟᱵᱚᱱ ᱪᱮᱫ ᱞᱮᱠᱟ ᱛᱟᱵᱚᱱ ᱠᱚ ᱚᱨᱮᱫ ᱛᱟᱵᱚᱱ ᱟᱨ ᱱᱚᱝᱠᱟ ᱫᱚ ᱱᱟᱦᱟᱜ ᱯᱮᱦᱞᱮ ᱵᱟᱨ ᱛᱟᱵᱚᱱ ᱧᱮᱞᱟ, ᱱᱚᱝᱠᱟ ᱡᱟᱢᱫᱟᱨ ᱛᱟᱵᱚᱱ ᱧᱮᱞ ᱵᱟᱲᱟ ᱞᱟᱜ ᱜᱮᱭᱟ ᱜᱤᱫᱽᱨᱟᱹ ᱡᱚᱠᱷᱚᱱ᱾ ᱟᱨ ᱱᱚᱣᱟ ᱥᱮᱬᱟ ᱠᱟᱛᱮ ᱦᱚᱸ ᱱᱚᱰᱮ ᱛᱤᱨᱤᱧ ᱨᱮ ᱛᱟᱵᱚᱱ ᱧᱮᱞᱮᱫ ᱛᱟᱵᱚᱱ ᱪᱮᱫ ᱞᱮᱠᱟ ᱠᱚ ᱚᱨᱟ ᱛᱟᱵᱚᱱ᱾ ᱱᱚᱣᱟ ᱡᱟᱦᱟᱸ ᱛᱤᱱᱟᱹᱜ ᱥᱟᱜᱟᱲ ᱛᱟᱵᱚᱱ ᱢᱮᱱᱟᱜᱼᱟ, ᱛᱤᱱᱟᱹᱜ ᱡᱤᱞᱤᱧ ᱛᱟᱵᱚᱱ ᱧᱮᱞᱚᱜ ᱠᱟᱱᱟ, ᱟᱨ ᱵᱷᱟᱹᱵᱤ ᱠᱟᱜ ᱢᱮ ᱛᱤᱱᱟᱹᱜ ᱦᱟᱢᱟᱞ ᱦᱟᱢᱟᱞ ᱥᱟᱜᱟᱲ ᱛᱟᱦᱮᱸ ᱠᱚᱜᱼᱟ ᱛᱟᱵᱚᱱ᱾ ᱟᱨ ᱱᱚᱣᱟ ᱥᱟᱜᱟᱲ ᱛᱟᱵᱚᱱ ᱪᱮᱫ ᱞᱮᱠᱟ ᱱᱟᱦᱟᱜ ᱠᱚ ᱚᱨᱮᱫᱼᱟ ᱛᱟᱵᱚᱱ, ᱟᱨ ᱛᱤᱱᱟᱹᱜ ᱦᱚᱲ ᱛᱮᱠᱚ ᱚᱨᱮᱫᱼᱟ ᱛᱟᱵᱚᱱ, ᱟᱨ ᱱᱚᱣᱟ ᱥᱟᱜᱟᱲ ᱛᱟᱵᱚᱱ ᱫᱮᱡ ᱠᱚᱜᱼᱟ ᱪᱮ ᱱᱟᱦᱟᱜ ᱠᱚ ᱵᱟᱠᱚ ᱫᱮᱡ ᱠᱚᱜᱼᱟ, ᱚᱱᱟ ᱠᱚᱧ ᱫᱮᱠᱷᱟᱣ ᱟᱵᱚᱱᱟ ᱛᱟᱵᱚᱱ᱾ ᱥᱟᱜᱟᱲ ᱛᱟᱵᱚᱱ ᱢᱮᱱᱟᱜᱼᱟ ᱯᱟᱸᱪᱴᱤ, ᱦᱟᱸᱜ ᱠᱚ ᱛᱚᱞ ᱡᱟᱞᱟᱫ ᱟᱠᱟᱫ ᱛᱟᱵᱚᱱ, ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱝᱠᱟ᱾ ᱟᱨ ᱱᱚᱜᱼᱚ ᱱᱟ ᱯᱟᱸᱪᱴᱤ ᱦᱟᱸᱜ ᱛᱟᱵᱚᱱ ᱠᱚ ᱚᱨ ᱦᱚᱪᱚᱭᱟ᱾ ᱟᱨ ᱫᱮᱞᱟ, ᱚᱨ ᱫᱟᱲᱮᱭᱟᱜᱼᱟ ᱱᱚᱜᱼᱚᱭ ᱪᱟᱞᱟᱜᱼᱟ᱾ ᱛᱚ ᱱᱟᱦᱟᱜ ᱯᱮ ᱧᱮᱞ ᱫᱟᱲᱮᱭᱟᱜ ᱠᱟᱱᱟ ᱛᱟᱵᱚᱱ, ᱟᱨ ᱱᱤᱛᱚᱜ ᱦᱚᱸ ᱢᱚᱱᱫᱤᱨ ᱥᱮᱱᱟᱜ ᱠᱚ ᱪᱟᱞᱟᱜ ᱠᱟᱱᱟ ᱛᱟᱵᱚᱱ, ᱮᱱᱮᱡ ᱮᱱᱮᱡ ᱠᱟᱛᱮ ᱠᱚ ᱪᱟᱞᱟᱜ ᱠᱟᱱᱟ ᱛᱟᱵᱚᱱ᱾ ᱟᱨ ᱛᱤᱱᱟᱹᱜ ᱡᱤᱞᱤᱧ ᱛᱮᱦᱮᱧ ᱦᱚᱸ ᱛᱟᱵᱚᱱ ᱠᱚ ᱧᱮᱞ ᱫᱟᱲᱮᱭᱟᱜ ᱠᱟᱱ ᱜᱮᱭᱟ᱾ ᱟᱨ ᱱᱤᱛᱚᱜ ᱛᱟᱵᱚᱱ ᱫᱟᱹᱵᱤ ᱨᱮᱱᱟᱜ ᱠᱚ ᱵᱟᱪᱠᱚᱢ ᱵᱮᱵᱚᱦᱟᱨ ᱞᱮᱠᱷᱟᱱ ᱛᱟᱵᱚᱱ ᱠᱚ ᱛᱟᱵ ᱟᱠᱟᱫ ᱚᱸᱰᱮ ᱩᱛᱩ ᱛᱟᱵ ᱟᱠᱟᱫ ᱛᱟᱭᱟ ᱠᱚ, ᱟᱨ ᱛᱚᱞ ᱠᱟᱫᱟ ᱦᱟᱸᱜ ᱠᱚ, ᱟᱨ ᱧᱮᱞᱟᱵᱚᱱ ᱛᱟᱵᱚᱱ ᱠᱚ ᱚᱨᱮᱫᱼᱟ ᱛᱟᱵᱚᱱ᱾ ᱧᱮᱞ ᱫᱟᱲᱮᱭᱟᱜ ᱠᱟᱱᱟ ᱵᱚᱱ, ᱚᱨ ᱨᱮᱠᱚ ᱡᱩᱞᱟᱹᱭ ᱠᱟᱱᱟ ᱠᱚ, ᱟᱨ ᱦᱟᱸᱜ ᱠᱚ ᱢᱟᱨᱟᱝ ᱮᱱᱟ ᱠᱚ᱾ ᱟᱨ ᱡᱟᱦᱟᱸ ᱫᱚ ᱯᱩᱭᱥᱟᱹ ᱱᱟᱜ ᱠᱚ ᱛᱚᱞ ᱟᱠᱟᱫᱮᱭᱟ ᱵᱚᱦᱚᱜ ᱨᱮ, ᱩᱱᱤ ᱦᱟᱸᱜ ᱛᱟᱵᱚᱱ ᱠᱚ ᱜᱩᱛᱩ ᱛᱟᱵ ᱟᱠᱟᱫ ᱠᱚ ᱵᱟᱥᱠᱚᱢ ᱨᱮ ᱯᱮ ᱧᱮᱞ ᱫᱟᱲᱮᱭᱟᱜ ᱠᱟᱱᱟ᱾ ᱟᱨ ᱮᱱᱮᱡ ᱵᱟᱲᱟᱭ ᱠᱟᱱᱟ ᱠᱚ, ᱮᱱᱮᱡ ᱯᱟᱹᱪᱷᱞᱟᱹᱭ ᱠᱟᱱᱟ ᱠᱚ, ᱧᱮᱞ ᱫᱟᱲᱮᱭᱟᱜ ᱠᱟᱱᱟ ᱯᱮ᱾ ᱟᱨ ᱛᱤᱱᱟᱹᱜ ᱥᱟᱸᱜᱮ ᱛᱟᱵᱚᱱ ᱦᱟᱸᱜ ᱵᱷᱤᱲ ᱢᱮᱱᱟᱜ ᱛᱟᱵᱚᱱ ᱯᱮ ᱧᱮᱞ ᱫᱟᱲᱮᱭᱟᱜ ᱠᱟᱱᱟ᱾ ᱧᱮᱞ ᱫᱟᱲᱮᱭᱟᱜ ᱠᱟᱱ ᱛᱟᱵᱚᱱ ᱛᱤᱱᱟᱹᱜ ᱥᱚᱠᱛᱚ ᱵᱷᱤᱲ ᱛᱟᱵᱚᱱ ᱯᱮ ᱧᱮᱞᱮᱜᱼᱟ᱾ ᱟᱨ ᱱᱚᱝᱠᱟ ᱯᱤᱸᱰᱟᱹ ᱠᱚᱨᱮ ᱦᱚᱸ ᱛᱟᱵᱚᱱ ᱠᱚ ᱡᱟᱣᱨᱟ ᱟᱠᱟᱱᱟ, ᱠᱩᱲᱤ ᱵᱚᱭᱦᱟ ᱠᱚᱲᱟ ᱵᱚᱭᱦᱟ ᱠᱚ ᱛᱟᱵᱚᱱ, ᱱᱩᱠᱩ ᱯᱮ ᱧᱮᱞ ᱫᱟᱲᱮᱭᱟᱠᱚ ᱠᱟᱱᱟ᱾ ᱟᱨ ᱱᱚᱛᱮ ᱨᱮ ᱤᱧᱟᱹᱜ ᱯᱟᱹᱪᱷᱞᱟᱹ ᱥᱮᱫ ᱯᱮ ᱧᱮᱞ ᱫᱟᱲᱮᱭᱟᱜ ᱠᱟᱱ ᱛᱤᱱᱟᱹᱜ ᱡᱤᱞᱤᱧ ᱞᱟᱭᱤᱱ ᱦᱟᱸᱜ ᱛᱟᱵᱚᱱ ᱞᱟᱜᱟᱣ ᱟᱠᱟᱱᱟ, ᱦᱤᱡᱩᱜ ᱠᱟᱱᱟ ᱠᱚ ᱟᱨ ᱱᱚᱣᱟ ᱩᱰᱟᱹᱜ ᱧᱮᱞ ᱞᱟᱹᱜᱤᱫ ᱛᱮ ᱱᱟᱜ᱾ ᱟᱨ ᱱᱩᱠᱩ ᱯᱮ ᱧᱮᱞ ᱫᱟᱲᱮᱭᱟᱠᱚ ᱠᱟᱱᱟ, ᱯᱤᱸᱰᱟᱹ ᱠᱚᱨᱮ ᱠᱷᱚᱱᱟᱜ ᱠᱚ ᱢᱮᱱᱟᱜ ᱫᱮᱡ ᱟᱠᱟᱱᱟ᱾ ᱟᱨ ᱧᱮᱧᱮᱞ ᱵᱟᱠᱷᱨᱟ ᱦᱚᱲ ᱛᱟᱵᱚᱱ ᱚᱠᱟ ᱠᱚᱨᱮ ᱠᱷᱚᱱᱟᱜ ᱠᱚ ᱦᱮᱡ ᱟᱠᱟᱱᱟ ᱯᱮ ᱧᱮᱞ ᱫᱟᱲᱮᱭᱟᱠᱚ ᱠᱟᱱ ᱜᱮᱭᱟ᱾ ᱟᱨ ᱱᱚᱣᱟ ᱟᱹᱛᱩ ᱫᱚ ᱩᱱᱟᱹᱜ ᱵᱟᱠᱚ ᱦᱩᱭᱩᱜᱼᱟ ᱛᱟᱵᱚᱱ, ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ᱾ ᱯᱤᱸᱰᱟᱹ ᱨᱮ ᱫᱮᱡ ᱠᱟᱛᱮ ᱠᱚ ᱧᱮᱞᱮᱫ ᱜᱮᱭᱟ ᱛᱟᱵᱚᱱ᱾ ᱟᱨ ᱱᱚᱛᱮ ᱢᱚᱱᱫᱤᱨ ᱱᱟᱜ ᱛᱟᱵᱚᱱ ᱠᱚ ᱥᱮᱴᱮᱨ ᱮᱱᱟ᱾ ᱱᱚᱣᱟ ᱯᱮ ᱧᱮᱞ ᱫᱟᱲᱮᱭᱟᱜ ᱠᱟᱱ ᱜᱮᱭᱟ ᱢᱚᱱᱫᱤᱨ᱾ ᱟᱨ ᱱᱚᱰᱮ ᱱᱟᱜ ᱛᱟᱵᱚᱱ ᱠᱚ ᱦᱮᱡ ᱮᱱᱟ, ᱧᱮᱞ ᱫᱟᱲᱮᱭᱟᱜ ᱠᱟᱱ ᱜᱮᱭᱟ᱾ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱢᱚᱱᱫᱤᱨ ᱨᱮᱱᱟᱜ ᱛᱟᱵᱚᱱ ᱠᱚ ᱮᱱᱮᱡ ᱮᱱᱮᱡ ᱛᱮ ᱠᱚ ᱟᱹᱪᱩᱨᱚᱜ ᱠᱟᱱᱟ ᱛᱟᱵᱚᱱ, ᱯᱮ ᱧᱮᱞ ᱫᱟᱲᱮᱭᱟᱜ ᱠᱟᱱ ᱜᱮᱭᱟ᱾ ᱢᱚᱱᱫᱤᱨ ᱨᱮᱱᱟᱜ ᱠᱚ ᱟᱹᱪᱩᱨᱚᱜ ᱠᱟᱱ ᱛᱟᱵᱚᱱᱟ ᱮᱱᱮᱡ ᱮᱱᱮᱡ ᱠᱟᱛᱮ᱾ ᱟᱨ ᱛᱟᱵᱚᱱ ᱱᱚᱣᱟ ᱢᱚᱱᱫᱤᱨ ᱱᱟᱦᱟᱜ ᱛᱟᱵᱚᱱ ᱵᱟᱨ ᱫᱷᱟᱣ ᱠᱚ ᱟᱹᱪᱩᱨ ᱱᱟ, ᱯᱮ ᱧᱮᱞ ᱫᱟᱲᱮᱭᱟᱜ ᱠᱟᱱ ᱜᱮᱭᱟ᱾ ᱵᱟᱨ ᱫᱷᱟᱣ ᱟᱹᱪᱩᱨ ᱠᱟᱛᱮ ᱱᱚᱰᱮ ᱱᱟᱦᱟᱜ ᱪᱮᱫ ᱠᱚ ᱠᱚ ᱪᱤᱠᱟᱹᱭᱟ, ᱱᱚᱣᱟ ᱵᱚᱱ ᱧᱮᱞᱟ, ᱫᱮᱠᱷᱟᱣ ᱟᱯᱮ ᱱᱚᱣᱟ ᱵᱞᱚᱜ᱾ ᱱᱚᱛᱮ ᱦᱚᱸᱯᱮ ᱧᱮᱞᱟ ᱡᱩᱜᱟᱹᱲ ᱛᱟᱵᱚᱱ ᱦᱟᱸᱜ ᱫᱚ ᱥᱟᱜᱟᱲ ᱦᱟᱸᱜ ᱠᱚ ᱚᱨ ᱞᱟᱹᱜᱤᱫ, ᱱᱚᱛᱮ ᱦᱚᱸ ᱧᱮᱞᱟ ᱯᱮ ᱡᱩᱜᱟᱹᱲ ᱦᱟᱸᱜ ᱠᱚ ᱵᱮᱱᱟᱣᱮᱫᱼᱟ ᱛᱟᱵᱚᱱ᱾ ᱟᱨ ᱱᱚᱣᱟ ᱡᱟᱦᱟᱸ ᱯᱟᱥᱴᱟ ᱥᱟᱜᱟᱲ ᱦᱟᱸᱜ ᱯᱮ ᱧᱮᱞ ᱞᱮᱫ ᱛᱟᱵᱚᱱ, ᱟᱨ ᱱᱚᱛᱮ ᱦᱟᱸᱜ ᱠᱚ ᱵᱟᱹᱠᱩᱵᱮᱭᱟ, ᱵᱟᱹᱠᱩᱵ ᱠᱟᱛᱮ ᱦᱟᱸᱜ ᱠᱚ ᱚᱨ ᱦᱚᱪᱚᱭᱟ ᱛᱟᱵᱚᱱ, ᱧᱮᱞ ᱫᱟᱲᱮᱭᱟᱜ ᱠᱟᱱ ᱜᱮᱭᱟ᱾ ᱟᱫᱚ ᱵᱟᱝ ᱪᱮᱫ ᱞᱮᱠᱟ ᱠᱚ ᱵᱮᱱᱟᱣᱮᱫᱼᱟ ᱪᱚᱠᱚ ᱛᱟᱵᱚᱱ᱾ ᱟᱨ ᱱᱚᱣᱟ ᱫᱚ ᱛᱟᱵᱚᱱ ᱯᱩᱨᱟᱹ ᱵᱩᱡᱟᱜ ᱜᱮ ᱦᱩᱠ ᱫᱚ ᱦᱟᱸᱜ ᱯᱮ ᱧᱮᱞᱮᱫᱼᱟ᱾ ᱟᱨ ᱱᱚᱣᱟ ᱠᱚ ᱛᱚᱞ ᱞᱟᱴᱷᱟᱭᱮᱫᱼᱟ᱾ ᱱᱚᱛᱮ ᱧᱮᱞ ᱞᱮ ᱛᱟᱵᱚᱱ ᱛᱤᱱᱟᱹᱜ ᱥᱮᱬᱟ ᱥᱮᱬᱟ ᱦᱟᱹᱠᱩ ᱵᱟᱹᱲᱥᱤ ᱞᱮᱠᱟᱱᱟᱜ ᱜᱟᱹᱞᱥᱤ ᱠᱟᱱᱟ ᱛᱟᱵᱚᱱ᱾ ᱡᱟᱦᱟᱸ ᱯᱮ ᱧᱮᱞ ᱧᱟᱢ ᱫᱟᱲᱮᱭᱟᱜ ᱠᱟᱱᱟ᱾ ᱟᱨ ᱱᱚᱣᱟ ᱨᱮ ᱞᱟᱜᱟᱣ ᱠᱮᱜᱼᱟ ᱮᱴᱟᱜ᱾ ᱱᱚᱣᱟ ᱛᱟᱵᱚᱱ ᱡᱩᱜᱟᱹᱲ ᱠᱚ ᱵᱮᱱᱟᱣᱮᱫᱼᱟ ᱛᱟᱵᱚᱱ, ᱱᱚᱣᱟ ᱚᱱᱠᱟ ᱛᱟᱵᱚᱱ, ᱟᱨ ᱦᱩᱠ ᱱᱟᱦᱟᱜ, ᱱᱚᱣᱟ ᱱᱟᱦᱟᱜ ᱦᱩᱠ ᱠᱟᱛᱮ ᱟᱨ ᱱᱚᱣᱟ ᱥᱟᱜᱟᱲ ᱱᱟᱦᱟᱜ ᱠᱚ ᱚᱨ ᱦᱚᱪᱚᱭᱟ ᱛᱟᱵᱚᱱ ᱱᱚᱣᱟ ᱨᱮ᱾ ᱱᱚᱣᱟ ᱛᱟᱵᱚᱱ ᱡᱩᱜᱟᱹᱲ ᱪᱷᱟᱠᱟ ᱠᱚ ᱵᱮᱱᱟᱣᱮᱫ, ᱧᱮᱞ ᱫᱟᱲᱮᱭᱟᱜ ᱠᱟᱱ ᱜᱮᱭᱟ᱾ ᱛᱤᱱᱟᱹᱜ ᱵᱟᱡᱟᱜ ᱟᱨ ᱚᱱᱟ ᱦᱩᱠ ᱠᱟᱱᱟ ᱛᱟᱵᱚᱱ, ᱟᱨ ᱚᱱᱟ ᱦᱩᱠ ᱵᱷᱤᱛᱨᱤ ᱨᱮ ᱟᱨ ᱢᱤᱫᱴᱟᱝ ᱥᱩᱭ ᱞᱮᱠᱟᱱᱟᱜ ᱞᱟᱜᱟᱣ ᱠᱮᱜᱼᱟ᱾ ᱱᱚᱣᱟ ᱴᱟᱭᱤᱴ ᱮᱜᱼᱟ ᱛᱟᱵᱚᱱ ᱱᱟᱦᱟᱜ, ᱚᱱᱠᱟ ᱠᱚ ᱞᱟᱜᱟᱣᱮᱜᱼᱟ᱾ ᱵᱟᱱᱟᱨ ᱯᱟᱥᱴᱟ ᱨᱮᱠᱤᱱ ᱞᱟᱜᱟᱣᱮᱜᱼᱟ᱾ ᱫᱮᱭᱟ ᱦᱟᱸᱜ ᱠᱚ ᱵᱟᱹᱲᱥᱤ ᱠᱮᱫᱮᱭᱟ, ᱛᱟᱵᱚᱱ ᱵᱚᱱ ᱧᱮᱞ ᱫᱟᱲᱮᱭᱟᱜ ᱠᱟᱱᱟ, ᱦᱟᱹᱠᱩ ᱵᱟᱹᱲᱥᱤ ᱠᱚ ᱱᱚᱰᱮ ᱠᱚ ᱵᱟᱹᱲᱥᱤᱭᱟ, ᱱᱚᱣᱟ ᱤᱫᱤ ᱞᱟᱹᱜᱤᱫ ᱦᱟᱸᱜ ᱥᱟᱜᱟᱲ ᱚᱨ᱾ ᱛᱚ ᱧᱮᱞᱟᱵᱚᱱ, ᱥᱟᱜᱟᱲ ᱠᱚ ᱟᱹᱜᱩ ᱥᱮᱴᱮᱨ ᱟᱠᱟᱫ ᱛᱟᱵᱚᱱ, ᱚᱸᱰᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱛᱮ ᱥᱟᱜᱟᱲ ᱦᱚᱸ ᱯᱮ ᱧᱮᱞᱟ ᱛᱟᱵᱚᱱ, ᱥᱟᱜᱟᱲ ᱠᱚ ᱥᱤᱨᱤᱭᱟᱞ ᱠᱮᱫ ᱜᱮᱭᱟ ᱛᱟᱵᱚᱱ, ᱦᱟᱸᱰᱮ ᱠᱷᱚᱱ ᱚᱱᱟ ᱯᱟᱸᱪᱴᱤ ᱥᱟᱜᱟᱲ ᱛᱟᱵᱚᱱ ᱚᱸᱰᱮ ᱫᱚ ᱢᱮᱱᱟᱜ ᱟᱠᱟᱫ᱾ ᱟᱨ ᱚᱱᱟ ᱛᱟᱵᱚᱱ ᱜᱟᱹᱞᱥᱤ ᱠᱟᱫᱟ ᱫᱮᱭᱟ ᱨᱮᱫᱚ ᱱᱟᱦᱟᱜ, ᱫᱮᱭᱟ ᱨᱮ ᱜᱟᱹᱞᱥᱤ ᱠᱟᱛᱮ ᱱᱟᱦᱟᱜ ᱥᱟᱜᱟᱲ ᱱᱟᱦᱟᱜ ᱠᱚ ᱚᱨ ᱦᱚᱪᱚᱭᱟ ᱛᱟᱵᱚᱱ, ᱱᱚᱛᱮ ᱧᱮᱞ ᱫᱟᱲᱮᱭᱟᱜ ᱠᱟᱱ ᱜᱮᱭᱟ᱾ ᱟᱨ ᱱᱤᱭᱟᱹ ᱱᱚᱝᱠᱟ ᱛᱟᱵᱚᱱ ᱠᱚ ᱵᱷᱤᱲ ᱛᱟᱵᱚᱱ ᱠᱚ ᱧᱮᱞᱟ, ᱱᱚᱝᱠᱟ ᱵᱷᱤᱲ ᱟᱠᱟᱱᱟ ᱛᱟᱵᱚᱱ ᱠᱚ ᱧᱮᱞ ᱠᱚᱣᱟ᱾ ᱰᱟᱹᱝᱨᱤ ᱫᱚ ᱡᱟᱦᱟᱸ ᱞᱮᱠᱟ ᱦᱟᱸᱜ ᱠᱚ ᱡᱚᱲᱟᱣ ᱠᱚᱣᱟ ᱛᱟᱵᱚᱱ, ᱥᱟᱜᱟᱲ ᱨᱮᱠᱚ ᱧᱮᱞ ᱠᱟᱜ ᱠᱚᱣᱟ᱾ ᱚᱱᱟ ᱠᱚ ᱵᱷᱮᱜᱟᱨ ᱛᱮᱠᱚ ᱡᱚᱲᱟᱭ ᱞᱟᱹᱜᱤᱫ ᱛᱟᱵᱚᱱ ᱦᱟᱸᱜ ᱠᱚ ᱮᱠᱞᱟ ᱛᱮ ᱦᱟᱸᱜ ᱵᱟᱭ ᱮᱠᱞᱟ ᱛᱮ ᱠᱚ ᱚᱨ ᱦᱚᱪᱚᱭᱮᱫᱟ ᱛᱟᱵᱚᱱ᱾ ᱟᱨ ᱚᱨ ᱜᱮ ᱡᱟᱦᱟᱸ ᱵᱟᱝ ᱱᱤᱛᱚᱜ ᱱᱤᱥᱟᱹ ᱧᱚᱜ ᱠᱟᱱᱟᱭ᱾ ᱟᱨ ᱡᱟᱦᱟᱸ ᱢᱚᱪᱟ ᱨᱮ ᱥᱤᱞᱟᱹᱭ ᱤᱭᱟᱹ ᱫᱟᱵ ᱞᱟᱫᱮᱭᱟ ᱛᱟᱵᱚᱱ, ᱢᱚᱪᱟ ᱨᱮ ᱛᱟᱵᱚᱱ ᱚᱪᱚᱜ ᱠᱮᱫᱟ ᱛᱟᱵᱚᱱ᱾ ᱡᱟᱦᱟᱱᱟᱜ ᱫᱮᱭᱟ ᱨᱮᱠᱚ ᱜᱟᱹᱞᱥᱤ ᱠᱟᱛᱮ ᱵᱟᱵᱮᱨ ᱛᱟᱵᱚᱱ, ᱚᱱᱟ ᱵᱟᱵᱮᱨ ᱛᱮᱜᱮ ᱱᱟᱦᱟᱜ ᱠᱚ ᱛᱚᱞᱮ ᱠᱟᱱᱟ ᱛᱟᱵᱚᱱ᱾ ᱡᱟᱦᱟᱸ ᱪᱚᱥᱢᱟ ᱠᱟᱱᱟ, ᱢᱮᱡᱤᱠ ᱫᱟᱲᱮᱭᱟᱭ ᱠᱟᱱᱟ, ᱟᱨ ᱢᱚᱪᱟ ᱨᱮ ᱛᱟᱵᱚᱱ ᱚᱱᱠᱟ ᱠᱚ ᱚᱪᱚᱜ ᱠᱮᱜᱼᱟ᱾ ᱟᱫᱚ ᱫᱮᱭᱟ ᱨᱮ ᱠᱚ ᱜᱟᱹᱞᱥᱤ ᱠᱮᱫᱟ, ᱫᱮᱭᱟ ᱨᱮ ᱜᱟᱹᱞᱥᱤ ᱠᱟᱛᱮ ᱱᱟᱦᱟᱜ ᱛᱟᱵᱚᱱ ᱠᱚ ᱛᱚᱞᱮ ᱠᱟᱱᱟ ᱛᱟᱵᱚᱱ᱾ ᱡᱟᱦᱟᱸ ᱵᱟᱵᱮᱨ ᱱᱟᱦᱟᱜ ᱫᱮᱭᱟ ᱨᱮᱠᱚ ᱜᱟᱹᱞᱥᱤ ᱠᱮᱫᱟ, ᱚᱱᱟ ᱫᱚ ᱵᱟᱵᱮᱨ ᱱᱟᱦᱟᱜ ᱛᱚᱞᱮ ᱠᱟᱱᱟ, ᱥᱟᱜᱟᱲ ᱱᱟᱦᱟᱜ ᱠᱚ᱾ ᱟᱨ ᱚᱱᱟ ᱥᱟᱜᱟᱲ ᱠᱚ ᱛᱚᱞ ᱠᱟᱛᱮ ᱠᱚ ᱚᱪᱚᱜ ᱠᱮᱜᱼᱟ᱾ ᱱᱚᱛᱮ ᱨᱮ ᱛᱟᱵᱚᱱ ᱱᱟᱦᱟᱜ ᱦᱚᱲ ᱠᱚ ᱦᱟᱸᱜ ᱠᱚ ᱫᱮᱡᱚᱜ ᱠᱟᱱᱟ, ᱯᱮ ᱧᱮᱞ ᱫᱟᱲᱮᱭᱟᱠᱚ ᱠᱟᱱ ᱜᱮᱭᱟ᱾ ᱱᱩᱠᱩ ᱛᱚᱨᱟ ᱥᱟᱜᱟᱲ ᱛᱟᱵᱚᱱ ᱦᱚᱲ ᱠᱚ ᱫᱮᱡᱚᱜ ᱠᱟᱱᱟ᱾ ᱟᱨ ᱛᱟᱵᱚᱱ ᱮᱠᱞᱟ ᱛᱮ ᱦᱚᱲ ᱦᱚᱪᱚᱭ ᱠᱟᱱᱟ ᱛᱟᱵᱚᱱ᱾ ᱯᱮ ᱧᱮᱞ ᱫᱟᱲᱮᱭᱟᱜ ᱠᱟᱱ ᱜᱮᱭᱟ ᱠᱚ ᱜᱟᱹᱞᱥᱤ ᱠᱟᱛᱮ ᱪᱮᱫ ᱞᱮᱠᱟ᱾ ᱟᱨ ᱛᱟᱵᱚᱱ ᱮᱠᱞᱟ ᱛᱮ ᱱᱟᱦᱟᱜ ᱠᱚ ᱚᱨ ᱦᱚᱪᱚᱭ ᱠᱟᱱᱟ ᱛᱟᱵᱚᱱ᱾ ᱫᱮᱞᱟ ᱧᱮᱞᱟᱵᱚᱱ ᱚᱨ ᱫᱟᱲᱮᱭᱟᱜ ᱠᱟᱱ ᱪᱮ ᱵᱟᱝ᱾ ᱟᱨ ᱛᱟᱵᱚᱱ ᱚᱨ ᱱᱟᱦᱟᱜ ᱮᱠᱞᱟ ᱫᱚ ᱵᱟᱭ ᱚᱨ ᱮᱫᱟ ᱛᱟᱵᱚᱱ᱾ ᱠᱤᱪᱷᱩ ᱜᱟᱱ ᱦᱟᱸᱜ ᱥᱟᱯᱳᱨᱴ ᱦᱟᱸᱜ ᱠᱚ ᱮᱢ ᱠᱟᱫᱮᱭᱟ, ᱚᱨ ᱜᱚᱲᱚᱣᱟᱭ ᱠᱟᱱᱟ᱾ ᱛᱚ ᱥᱟᱜᱟᱲ ᱠᱚ ᱥᱟᱵ ᱧᱚᱜ ᱠᱟᱜᱼᱟ ᱟᱨ ᱱᱚᱝᱠᱟ ᱛᱟᱵᱚᱱ ᱦᱟᱸᱜ ᱠᱚ ᱫᱮᱡ ᱟᱠᱟᱱᱟ, ᱯᱮ ᱧᱮᱞ ᱫᱟᱲᱮᱭᱟᱜ ᱠᱟᱱᱟ᱾ ᱱᱚᱣᱟ ᱥᱟᱜᱟᱲ ᱦᱚᱸ ᱨᱮᱞᱟᱣ ᱠᱟᱱ ᱜᱮᱭᱟ ᱛᱟᱵᱚᱱ, ᱯᱟᱹᱪᱷᱞᱟᱹ ᱥᱮᱫ ᱥᱟᱜᱟᱲ ᱯᱮ ᱧᱮᱞ ᱫᱟᱲᱮᱭᱟᱜ ᱠᱟᱱ ᱜᱮᱭᱟ᱾ ᱱᱚᱣᱟ ᱛᱚᱨᱟ ᱛᱤᱱᱟᱹᱜ ᱡᱷᱟᱹᱞ ᱡᱟᱹᱨᱤ ᱢᱩᱪᱟᱹᱫᱚᱜ ᱜᱮᱭᱟ᱾ ᱟᱨ ᱦᱟᱱᱛᱮ ᱨᱮ ᱦᱟᱹᱱᱤ ᱦᱟᱱᱛᱮ ᱨᱮ ᱛᱟᱵᱚᱱ ᱠᱚ ᱜᱚᱜ ᱦᱚᱪᱚ ᱟᱠᱟᱫᱮᱭᱟ᱾ ᱛᱚ ᱫᱮᱞᱟ ᱵᱚᱱ ᱧᱮᱞ ᱞᱮᱜᱮ᱾